ᱴᱷᱤᱠ ᱜᱮᱭᱟ, ᱛᱮᱦᱮᱧ ᱢᱟᱨᱟᱝ ᱫᱟᱫᱟ ᱢᱟᱨᱟᱝ ᱦᱤᱞᱤ ᱦᱮᱡ ᱞᱮᱱᱟ, ᱮ ᱯᱷᱟᱨᱪᱟ ᱯᱷᱟᱹᱨᱪᱤ ᱞᱟᱹᱭ ᱵᱩᱴᱟᱹ ᱠᱤᱱᱟ᱾ ᱟᱨ ᱡᱩᱫᱤ ᱤᱧᱟᱹᱜ ᱠᱟᱛᱷᱟ ᱨᱮ ᱵᱟᱝ ᱠᱤᱱ ᱨᱮᱵᱮᱱᱟ ᱢᱮᱱᱠᱷᱟᱱ ᱛᱮᱦᱮᱧ ᱠᱷᱚᱱ ᱢᱩᱴᱟᱹ ᱢᱩᱴᱟᱹ ᱠᱚᱞᱮᱡᱽ ᱜᱮ ᱵᱟᱹᱧ ᱥᱮᱱᱚᱜᱼᱟ᱾ ᱮ ᱛᱟᱞᱮ ᱫᱟ, ᱚᱠᱟᱛᱮᱢ ᱪᱟᱞᱟᱜ ᱠᱟᱱᱟ? ᱤᱧ ᱦᱚᱸ ᱤᱫᱤ ᱛᱚᱨᱟᱧ ᱢᱮᱥᱮ᱾ ᱭᱟ, ᱚᱠᱟᱛᱤᱧ ᱪᱟᱞᱟᱜ ᱠᱟᱱᱟ? ᱮᱭ ᱵᱟᱨᱟ ᱪᱟᱞᱟᱣ ᱠᱟᱛᱮᱧ ᱜᱮ ᱨᱩᱣᱟᱹᱲ ᱦᱮᱡ ᱮᱱ ᱜᱮᱭᱟ᱾ ᱮ ᱦᱚᱯᱚᱱ ᱢᱟᱹᱭ᱾ ᱦᱚᱸ᱾ ᱢᱟᱨᱟᱝ ᱫᱟᱫᱟ, ᱢᱟᱨᱟᱝ ᱦᱤᱞᱤ ᱫᱚ ᱚᱠᱟᱭᱮᱱᱟ? ᱢᱟᱨᱟᱝ ᱫᱟᱫᱟ, ᱢᱟᱨᱟᱝ ᱫᱟᱫᱟ ᱢᱟ ᱦᱩᱲᱤ ᱠᱚ ᱪᱟᱠᱞᱤ ᱠᱚ ᱜᱚᱜ ᱠᱟᱛᱮ ᱦᱟᱱᱟ ᱵᱟᱹᱭᱦᱟᱹᱲ ᱥᱮᱱᱮ ᱪᱟᱞᱟᱣᱮᱱᱟ᱾ ᱚ᱾ ᱟᱨ ᱵᱟᱹᱦᱩ ᱦᱚᱸ ᱴᱤᱯᱤᱱ ᱨᱮ ᱫᱟᱠᱟ ᱠᱚ ᱥᱟᱢᱵᱟᱣ ᱠᱟᱛᱮ ᱫᱟᱫᱟ ᱛᱟᱭᱚᱢ ᱛᱮᱜᱮ ᱪᱟᱞᱟᱣᱮᱱᱟ᱾ ᱚ, ᱢᱟᱨᱟᱝ ᱫᱟᱫᱟ ᱢᱟᱨᱟᱝ ᱦᱤᱞᱤ ᱛᱚᱵᱮ ᱵᱟᱹᱭᱦᱟᱹᱲ ᱥᱮᱱ ᱜᱷᱟᱹᱭ ᱥᱮᱫ ᱠᱤᱱ ᱪᱟᱞᱟᱣ ᱠᱟᱱᱟ᱾ ᱦᱚᱸ, ᱴᱷᱤᱠ ᱜᱮᱭᱟ᱾ ᱛᱮᱦᱮᱧ ᱢᱟᱨᱟᱝ ᱫᱟᱫᱟ ᱢᱟᱨᱟᱝ ᱦᱤᱞᱤ ᱛᱟᱦᱮᱱ ᱜᱮ ᱯᱷᱟᱨᱪᱟ ᱯᱷᱟᱹᱨᱪᱤ ᱞᱟᱹᱭ ᱜᱚᱴᱟ ᱞᱟᱹᱠᱤᱱᱟ᱾ ᱤᱧ ᱵᱟᱠᱷᱨᱟ ᱢᱤᱫᱴᱟᱝ ᱦᱤᱨᱳ ᱨᱮᱭᱟᱜ ᱵᱟᱭᱤᱠ ᱫᱚᱨᱠᱟᱨ᱾ ᱟᱨ ᱡᱩᱫᱤ ᱤᱧᱟᱹᱜ ᱠᱟᱛᱷᱟ ᱵᱟᱝ ᱠᱤᱱ ᱨᱮᱵᱮᱱᱟ ᱢᱮᱱᱠᱷᱟᱱ ᱠᱚᱞᱮᱡᱽ ᱫᱚ ᱛᱮᱦᱮᱧ ᱠᱷᱚᱱ ᱢᱩᱴᱮ ᱢᱩᱴᱮ ᱜᱮ ᱵᱟᱹᱧ ᱥᱮᱱᱚᱜᱼᱟ᱾ ᱪᱮᱫ ᱮᱢ ᱞᱟᱹᱭ ᱠᱮᱫᱟ ᱫᱟᱫᱟ? ᱵᱟᱭᱤᱠ ᱵᱟᱝᱠᱷᱟᱱ ᱠᱚᱞᱮᱡᱽ ᱵᱟᱢ ᱥᱮᱱᱚᱜᱼᱟ? ᱦᱚᱸ᱾ ᱟᱵᱚ ᱚᱲᱟᱜ ᱨᱮᱱᱟᱜ ᱥᱚᱝᱥᱟᱨ ᱠᱟᱛᱷᱟ ᱢᱤᱫ ᱡᱚᱠᱷᱟ ᱮᱢ ᱩᱭᱦᱟᱹᱨ ᱟᱠᱟᱫᱟ ᱛᱚ? ᱚᱠᱟ ᱞᱮᱠᱟᱛᱮ ᱪᱮᱫ ᱠᱚ ᱪᱤᱠᱟᱹᱜ ᱠᱟᱱᱟ, ᱚᱱᱟ ᱢᱤᱫ ᱡᱚᱠᱷᱟ ᱮᱢ ᱵᱩᱡᱷᱟᱹᱣ ᱟᱠᱟᱫᱟ ᱛᱚ? ᱮ ᱵᱟᱝᱟ, ᱵᱟᱝᱟ, ᱤᱧ ᱫᱚ ᱪᱮᱫ ᱤᱧ ᱵᱩᱡᱷᱟᱹᱣᱟ? ᱚᱱᱟ ᱵᱩᱡᱷᱟᱹᱣ ᱞᱟᱹᱜᱤᱫ ᱢᱟ ᱢᱟᱨᱟᱝ ᱫᱟᱫᱟ ᱢᱟᱨᱟᱝ ᱦᱤᱞᱤ ᱯᱟᱨᱟ ᱢᱮᱱᱟᱜ ᱠᱤᱱᱟ᱾ ᱥᱟᱞᱟ ᱤᱧ ᱨᱮᱱ ᱡᱚᱴᱟᱣ ᱠᱚ ᱡᱷᱚᱛᱚ ᱜᱮ ᱢᱤᱢᱤᱫᱴᱟᱝ ᱵᱟᱭᱤᱠ ᱨᱮ ᱫᱮᱡ ᱠᱟᱛᱮ ᱠᱚᱞᱮᱡᱽ ᱠᱚ ᱥᱮᱱᱚᱜ ᱠᱟᱱᱟ᱾ ᱮ ᱦᱚᱯᱚᱱ ᱢᱟᱹᱭ, ᱟᱢ ᱵᱟᱹᱲᱤᱡ ᱞᱟᱹᱭ ᱢᱮᱥᱮ, ᱤᱧ ᱩᱱᱠᱩ ᱡᱚᱴᱟᱣ ᱠᱚᱲᱟ ᱥᱟᱢᱟᱝ ᱨᱮ ᱚᱠᱟ ᱞᱮᱠᱟᱧ ᱵᱩᱡᱷᱟᱹᱣᱟ ᱢᱟᱥᱮ? ᱦᱮᱸ? ᱮ ᱛᱟᱞᱟ ᱫᱟ, ᱚᱱᱟ ᱴᱷᱟᱶ ᱨᱮ ᱛᱟᱦᱮᱸ ᱠᱟᱛᱮ ᱟᱢ ᱡᱟᱦᱟᱸ ᱞᱮᱠᱟᱢ ᱵᱩᱡᱷᱟᱹᱣᱮᱜᱼᱟ, ᱴᱷᱤᱠ ᱦᱟᱱᱟ ᱴᱷᱟᱶ ᱨᱮ ᱛᱟᱦᱮᱸ ᱠᱟᱛᱮ ᱤᱧ ᱦᱚᱸ ᱚᱱᱠᱟ ᱜᱤᱧ ᱵᱩᱡᱷᱟᱹᱣᱮᱜᱼᱟ᱾ ᱦᱚᱸ ᱛᱟᱞᱟ ᱫᱟ᱾ ᱤᱧ ᱨᱮᱱ ᱥᱟᱱᱟᱢ ᱡᱚᱴᱟᱣ ᱠᱩᱲᱤ ᱦᱚᱸ ᱚᱱᱟ ᱠᱚᱞᱮᱡᱽ ᱴᱨᱮᱱᱤᱝ ᱚᱯᱷᱤᱥ ᱛᱮ ᱡᱷᱚᱛᱚ ᱜᱮ ᱢᱤᱫᱴᱟᱝ ᱞᱮᱯᱴᱚᱯ ᱟᱹᱜᱩ ᱟᱛᱮ ᱠᱚ ᱦᱤᱡᱩᱜ ᱠᱟᱱᱟ᱾ ᱦᱚᱯᱚᱱ ᱢᱟᱹᱭ᱾ ᱤᱧᱟᱹᱜ ᱦᱚᱸ ᱢᱤᱫᱴᱟᱝ ᱞᱮᱯᱴᱚᱯ ᱫᱚᱨᱠᱟᱨ᱾ ᱦᱚᱸ ᱛᱟᱞᱟ ᱫᱟ, ᱛᱮᱦᱮᱧ ᱢᱟᱨᱟᱝ ᱫᱟ ᱟᱨ ᱢᱟᱨᱟᱝ ᱵᱟᱹᱦᱩ ᱠᱤᱱ ᱦᱮᱡ ᱞᱮᱱᱠᱷᱟᱱ ᱤᱧ ᱦᱚᱸᱧ ᱞᱟᱹᱭ ᱟᱹᱠᱤᱱᱟ᱾ ᱴᱷᱤᱠ ᱜᱮᱭᱟ ᱦᱚᱯᱚᱱ ᱢᱟᱹᱭ, ᱟᱢ ᱵᱟᱠᱷᱨᱟ ᱚᱱᱟ ᱞᱮᱯᱴᱚᱯ ᱫᱚᱨᱠᱟᱨ, ᱟᱨ ᱤᱧ ᱵᱟᱠᱷᱨᱟ ᱥᱮ ᱚᱱᱟ ᱦᱤᱨᱳ ᱨᱮᱭᱟᱜ ᱵᱟᱭᱤᱠ ᱫᱚᱨᱠᱟᱨ᱾ ᱱᱚᱣᱟ ᱠᱟᱛᱷᱟ ᱜᱮ ᱢᱟᱨᱟᱝ ᱫᱟᱫᱟ ᱟᱨ ᱢᱟᱨᱟᱝ ᱦᱤᱞᱤ ᱠᱤᱱ ᱦᱮᱡ ᱞᱮᱱᱠᱷᱟᱱ ᱯᱷᱟᱨᱪᱟ ᱯᱷᱟᱹᱨᱪᱤ ᱞᱟᱝ ᱞᱟᱹᱭ ᱜᱚᱴᱟ ᱞᱟᱹᱜᱤᱫ᱾ ᱢᱮᱥᱮ, ᱢᱮᱥᱮ, ᱱᱚᱣᱟ ᱥᱟᱢᱟᱱ ᱠᱚ ᱡᱟᱦᱟᱸ ᱡᱟᱭᱜᱟ ᱨᱮ ᱫᱚᱦᱚ ᱠᱟᱜ ᱢᱮ᱾ ᱦᱮᱸ, ᱦᱮᱸ ᱜᱚ᱾ ᱟᱢ ᱠᱤᱱ ᱡᱚᱜ ᱫᱷᱚᱨᱟ ᱯᱮᱨᱩᱠᱷᱤᱭᱟᱹ ᱢᱟ ᱨᱟᱜᱟᱥ ᱨᱚᱜᱚᱥ ᱨᱮ ᱠᱤᱱ ᱟᱸᱡᱚᱢᱚᱜ ᱠᱟᱱᱟ ᱯᱟᱞᱮ᱾ ᱚᱠᱟ ᱨᱮᱠᱤᱱ ᱟᱸᱡᱚᱢᱚᱜᱼᱟ? ᱩᱱᱠᱤᱱ ᱫᱚ ᱯᱟᱞᱮ ᱠᱚᱞᱮᱡᱽ ᱠᱷᱚᱱᱟᱜ ᱜᱮ ᱟᱹᱣᱨᱤ ᱠᱤᱱ ᱨᱩᱣᱟᱹᱲᱟ᱾ ᱦᱮᱸ, ᱴᱷᱤᱠ ᱜᱮᱭᱟ᱾ ᱱᱮ, ᱱᱮ, ᱱᱚᱣᱟ ᱥᱟᱢᱟᱱ ᱠᱚ ᱡᱟᱦᱟᱸ ᱡᱟᱭᱜᱟ ᱨᱮ ᱫᱚᱦᱚ ᱠᱟᱜ ᱢᱮ᱾ ᱦᱟᱯᱮ ᱥᱮ ᱚᱱᱛᱮ ᱧᱮᱞ ᱞᱮᱠᱤᱱ ᱜᱮ ᱛᱟᱦᱞᱮ ᱯᱟᱞᱮ ᱪᱮᱫ ᱠᱤᱱ ᱪᱤᱠᱟᱹᱭᱮᱫᱼᱟ᱾ ᱦᱚᱸ, ᱫᱚᱦᱚ ᱦᱚᱴᱚ ᱠᱟᱜ ᱢᱮ᱾ ᱮ, ᱦᱚᱯᱚᱱ ᱢᱟᱹᱭ, ᱢᱟᱨᱟᱝ ᱫᱟᱫᱟ ᱢᱟᱨᱟᱝ ᱦᱤᱞᱤ ᱠᱤᱱ ᱦᱤᱡᱩᱜ ᱠᱟᱱᱟ᱾ ᱯᱩᱨᱟᱹ ᱪᱩᱯᱪᱟᱯ ᱞᱟᱝ ᱫᱩᱲᱩᱵ ᱛᱷᱤᱨ ᱠᱚᱜᱼᱟ᱾ ᱢᱩᱴᱤ ᱢᱩᱴᱤ ᱵᱟᱞᱟᱝ ᱨᱚᱲᱟ ᱦᱟᱸᱜ᱾ ᱛᱟᱦᱞᱮ ᱫᱟ, ᱵᱚᱱᱫᱷᱩ ᱞᱮᱠᱟ ᱞᱟᱝ ᱫᱩᱲᱩᱵ ᱠᱚᱜᱼᱟ ᱟᱨ ᱜᱟᱱᱰᱟ ᱞᱮᱠᱟ ᱞᱟᱝ ᱛᱷᱤᱨ ᱠᱚᱜᱼᱟ ᱥᱮ? ᱟᱨᱮ ᱪᱚᱞᱚ ᱥᱮ ᱵᱟᱹᱵᱩ᱾ ᱪᱚᱞᱚ᱾ ᱫᱟᱞᱟ, ᱮ ᱫᱟᱞᱟ᱾ ᱦᱚᱯᱚᱱ, ᱮ ᱦᱚᱯᱚᱱ᱾ ᱟᱨᱮ, ᱫᱮᱞᱟ ᱥᱮ, ᱫᱮᱞᱟ ᱥᱮ, ᱤᱧ ᱥᱚᱸᱜᱮ ᱦᱤᱡᱩᱜ ᱢᱮ᱾ ᱟᱨᱮ, ᱟᱹᱰᱤ ᱱᱟᱯᱟᱭ ᱪᱚᱨᱚᱠ ᱠᱟᱛᱷᱟᱭ ᱞᱟᱹᱭ ᱢᱮ᱾ ᱫᱟᱞᱟ, ᱮ ᱫᱟᱞᱟ, ᱦᱚᱯᱚᱱ᱾ ᱫᱟᱞᱟ, ᱫᱟᱞᱟ, ᱮ ᱦᱚᱯᱚᱱ, ᱦᱚᱯᱚᱱ᱾ ᱚᱦ, ᱭᱟ, ᱱᱩᱠᱤᱱ ᱜᱤᱫᱽᱨᱟᱹ ᱫᱚ ᱠᱮᱱᱴᱤᱱ ᱨᱮ ᱥᱮ ᱪᱮᱫ ᱞᱮᱠᱟ? ᱠᱟᱛᱷᱟ ᱜᱮ ᱢᱩᱴᱮ ᱵᱟᱹᱠᱤᱱ ᱟᱸᱡᱚᱢᱮᱜᱼᱟ᱾ ᱦᱮᱸ, ᱴᱷᱤᱠ ᱜᱮᱭᱟ᱾ ᱪᱮᱫ ᱠᱤᱱ ᱩᱥᱟᱹᱨᱟ ᱠᱟᱱᱟ ᱠᱩᱞᱤ ᱵᱩᱡᱷᱟᱹᱣ ᱦᱩᱭᱩᱜᱼᱟ᱾ ᱮ ᱜᱚ! ᱚᱦ᱾ ᱢᱮᱥᱮ, ᱢᱮᱥᱮ, ᱱᱚᱣᱟ ᱫᱟᱜ ᱢᱟᱲᱟᱝ ᱧᱩ ᱞᱮᱢ᱾ ᱤᱱᱟᱹ ᱛᱟᱭᱱᱚᱢ ᱡᱟᱦᱟᱱᱟᱜ ᱠᱟᱛᱷᱟ᱾ ᱦᱮᱸ, ᱫᱮ, ᱫᱮ᱾ ᱮ ᱜᱚ, ᱟᱨᱮ ᱥᱤᱛᱩᱝ ᱵᱮᱲᱟ ᱠᱟᱹᱢᱤ ᱞᱟᱸᱜᱟ ᱦᱚᱲᱢᱚ ᱨᱮ ᱱᱚᱣᱟ ᱡᱚᱡᱚ ᱵᱟᱥᱠᱮ ᱥᱮ ᱨᱟᱥᱟ ᱥᱚᱨᱚᱵᱚᱨᱚ ᱡᱚᱵᱮ ᱪᱤᱱᱤ ᱞᱟᱹᱰᱩ ᱠᱷᱚᱱ ᱦᱚᱸ ᱯᱩᱨᱟᱹ ᱦᱮᱲᱮᱢ ᱥᱤᱵᱤᱞ ᱜᱮ ᱵᱩᱡᱷᱟᱹᱜ ᱠᱟᱱᱟ᱾ ᱮ ᱜᱚ, ᱦᱚᱸ᱾ ᱛᱟᱞᱟ ᱵᱟᱹᱵᱩ ᱟᱨ ᱦᱚᱯᱚᱱ ᱵᱤᱴᱤ ᱚᱠᱟᱨᱮ ᱢᱮᱱᱟᱜ ᱟᱠᱟᱫ ᱠᱤᱱᱟᱹ? ᱧᱮᱞ ᱟᱠᱟᱫ ᱠᱤᱱᱟᱹ? ᱩᱱᱠᱤᱱ? ᱦᱚᱸ᱾ ᱩᱱᱠᱤᱱ ᱵᱟ? ᱦᱚᱸ᱾ ᱦᱮᱸ, ᱩᱱᱠᱤᱱ ᱦᱟᱱᱮ ᱫᱩᱫᱷ ᱠᱚ ᱦᱩᱴᱩᱵ ᱠᱤᱱ ᱫᱩᱲᱩᱵ ᱟᱠᱟᱱᱟ᱾ ᱮᱱᱟ ᱠᱷᱚᱱ ᱩᱱᱟᱹᱧ ᱦᱚᱦᱚᱣᱟᱫ ᱠᱤᱱᱟ ᱵᱟᱵᱟ, ᱢᱩᱴᱤ ᱜᱮ ᱤᱧᱟᱹᱜ ᱠᱟᱛᱷᱟ ᱵᱟᱹᱠᱤᱱ ᱟᱸᱡᱚᱢ ᱞᱮᱫ᱾ ᱟᱪᱪᱷᱟ᱾ ᱫᱩᱥᱮ ᱫᱩᱥᱮ ᱠᱩᱞᱤ ᱵᱩᱡᱷᱟᱹᱣ ᱠᱤᱱ ᱢᱮ, ᱚᱠᱟᱨᱮ ᱪᱮᱫ ᱠᱤᱱ ᱪᱤᱠᱟᱹ ᱠᱟᱱᱟ ᱫᱚ? ᱮ ᱛᱟᱞᱟ, ᱦᱚᱯᱚᱱ, ᱚᱸᱰᱮ ᱪᱮᱫ ᱠᱤᱱ ᱪᱤᱠᱟᱹᱭᱮᱫᱼᱟ? ᱮ ᱛᱟᱞᱟ, ᱛᱟᱞᱟ, ᱦᱚᱯᱚᱱ᱾ ᱮ ᱜᱚ, ᱯᱟᱞᱮ ᱟᱢ ᱦᱮᱡ ᱠᱟᱛᱮ ᱪᱮᱫ ᱠᱚᱢ ᱢᱮᱱ ᱠᱟᱜ ᱠᱤᱱᱟ? ᱱᱚᱝᱠᱟ ᱠᱤᱱ ᱟᱹᱲᱤᱥᱚᱜ ᱠᱟᱱ ᱫᱚ? ᱩᱠᱩᱨ? ᱩᱠᱩᱨ, ᱤᱧ ᱫᱚ ᱛᱤᱨᱮ ᱪᱮᱫ ᱠᱟᱛᱷᱟᱧ ᱢᱮᱱ ᱠᱮᱫᱟ? ᱟᱨᱮ, ᱤᱧ ᱦᱤᱡᱩᱜ ᱛᱮᱢᱟᱧ ᱦᱟᱸᱰᱮ ᱛᱚᱛᱨᱟ ᱯᱷᱩᱞᱟᱹᱣ ᱠᱟᱛᱮ ᱠᱤᱱ ᱫᱩᱲᱩᱵ ᱟᱠᱟᱱᱟ᱾ ᱯᱟᱞᱮ ᱥᱟᱠᱨᱟᱛ ᱠᱚᱨᱮ ᱠᱷᱟᱹᱡᱟᱹᱲᱤ, ᱞᱮᱴᱚ, ᱯᱤᱴᱷᱟᱹ, ᱡᱤᱞ ᱫᱟᱠᱟ ᱩᱛᱩ ᱠᱚ ᱵᱟᱹᱠᱤᱱ ᱠᱩᱲᱟᱹᱣ ᱠᱟᱱᱟ᱾ ᱫᱩᱥᱮ ᱫᱩᱥᱮ ᱠᱩᱞᱤ ᱵᱩᱡᱷᱟᱹᱣ ᱠᱤᱱ ᱢᱮ᱾ ᱮ ᱮ ᱜᱚ, ᱟᱢ ᱫᱚ ᱚᱱᱮ ᱚᱱᱠᱟ ᱪᱮᱫ ᱠᱚᱪᱚ ᱟᱹᱛᱷᱟᱹᱲᱤ ᱜᱮᱢ ᱨᱚᱲ ᱜᱚᱫ ᱠᱟᱜᱼᱟ᱾ ᱩᱱᱠᱤᱱᱟᱜ ᱠᱟᱛᱷᱟ ᱫᱚ ᱤᱧᱤᱧ ᱵᱩᱡᱷᱟᱹᱣᱮᱜᱼᱟ ᱱᱟᱦᱟᱜ᱾ ᱮ ᱦᱚᱯᱚᱱ, ᱦᱚᱯᱚᱱ᱾ ᱛᱟᱞᱟ᱾ ᱮ ᱛᱟᱞᱟ᱾ ᱮ ᱛᱟᱞᱟ᱾ ᱟᱨ ᱵᱟᱵᱟ ᱪᱮᱫ ᱪᱤᱠᱟᱹ ᱠᱟᱱᱟ ᱞᱟᱹᱭ ᱵᱤᱱ? ᱮ ᱦᱚᱯᱚᱱ᱾ ᱮ ᱛᱟᱞᱟ, ᱮ ᱦᱚᱯᱚᱱ, ᱱᱩᱭ ᱟᱭᱳ ᱥᱚᱢᱟᱱ ᱟᱢ ᱢᱟᱨᱟᱝ ᱦᱤᱞᱤ ᱴᱷᱮᱱ ᱟᱹᱵᱤᱱᱟᱜ ᱚᱱᱟ ᱨᱟᱹᱜᱤ ᱟᱹᱲᱤᱥ ᱩᱥᱟᱹᱞ ᱟᱹᱲᱤᱥ ᱡᱤᱣᱤ ᱠᱟᱛᱷᱟ ᱵᱟᱹᱵᱤᱱ ᱞᱟᱹᱭᱟ? ᱦᱮᱸ? ᱪᱮᱫ ᱚᱱᱠᱟ ᱵᱤᱱ ᱥᱟᱹᱨᱥᱤ ᱠᱟᱱᱟ? ᱞᱟᱹᱭ ᱵᱤᱱ ᱪᱮᱫ ᱪᱤᱠᱟᱹ ᱠᱟᱱᱟ? ᱦᱮᱸ? ᱮ ᱜᱚ, ᱟᱢ ᱫᱚ ᱛᱷᱤᱨᱚᱜ ᱢᱮᱥᱮ, ᱩᱱᱠᱤᱱᱟᱜ ᱠᱟᱛᱷᱟ ᱫᱚ ᱤᱧᱤᱧ ᱵᱩᱡᱷᱟᱹᱣᱮᱜᱼᱟ᱾ ᱵᱟᱝ, ᱵᱟᱝ, ᱵᱟᱝ᱾ ᱮ ᱦᱚᱯᱚᱱ, ᱟᱨᱮ ᱵᱟᱵᱟ, ᱪᱮᱫ ᱪᱤᱠᱟᱹ ᱠᱟᱱᱟ ᱞᱟᱹᱭ ᱵᱤᱱ? ᱢᱟᱨᱟᱝ ᱵᱟᱹᱦᱩ? ᱦᱚᱸ᱾ ᱛᱟᱞᱟ ᱫᱟᱫᱟ ᱪᱮᱫ ᱮ ᱢᱮᱱᱮᱫ? ᱦᱚᱸ, ᱪᱮᱫ ᱮ ᱞᱟᱹᱭᱟ? ᱛᱟᱞᱟ ᱫᱟᱫᱟ ᱪᱮᱫ ᱮ ᱢᱮᱱᱮᱫᱼᱟ? ᱛᱟᱞᱟ ᱫᱟᱫᱟ ᱪᱮᱫ ᱮ ᱢᱮᱱᱮᱫᱼᱟ? ᱮ, ᱢᱟᱨᱟᱝ ᱵᱟᱹᱦᱩ᱾ ᱦᱚᱸ᱾ ᱦᱚᱯᱚᱱ ᱪᱮᱫ ᱮ ᱢᱮᱱᱮᱫᱼᱟ ᱢᱟᱥᱮ? ᱪᱮᱫ ᱮ ᱞᱟᱹᱭᱟ? ᱦᱚᱯᱚᱱᱮ ᱢᱮᱱᱮᱫᱼᱟ᱾ ᱦᱚᱯᱚᱱᱮ ᱢᱮᱱᱮᱫᱼᱟ᱾ ᱦᱮᱸ? ᱦᱮᱸ, ᱪᱮᱫ ᱭᱟ? ᱟᱨᱮ, ᱦᱚᱯᱚᱱᱮ ᱢᱮᱱᱮᱫᱼᱟ, ᱛᱟᱞᱟᱭ ᱢᱮᱱᱮᱫᱼᱟ, ᱛᱟᱞᱟᱭ ᱢᱮᱱᱮᱫᱼᱟ᱾ ᱟᱨ ᱛᱟᱞᱟᱭ ᱢᱮᱱᱮᱫᱼᱟ, ᱦᱚᱯᱚᱱᱮ ᱢᱮᱱᱮᱫᱼᱟ, ᱦᱚᱯᱚᱱᱮ ᱢᱮᱱᱮᱫᱼᱟ᱾ ᱟᱨᱮ, ᱪᱮᱫ ᱪᱤᱠᱟᱹ ᱠᱟᱱᱟ ᱞᱟᱹᱭ ᱵᱤᱱ? ᱮ, ᱢᱟᱨᱟᱝ ᱫᱟᱫᱟ᱾ ᱦᱚᱸ᱾ ᱮ, ᱢᱟᱨᱟᱝ ᱵᱟᱹᱦᱩ᱾ ᱦᱚᱸ᱾ ᱛᱟᱞᱟ ᱪᱮᱫ ᱮ ᱢᱮᱱᱟ ᱢᱟᱥᱮ? ᱛᱟᱞᱟ ᱢᱟ ᱫᱤᱱ ᱦᱤᱞᱳᱜ ᱜᱮ ᱠᱚᱞᱮᱡᱽ ᱮ ᱥᱮᱱᱚᱜ ᱠᱟᱱᱟ᱾ ᱦᱚᱸ᱾ ᱚᱱᱟ ᱨᱟᱹᱯᱩᱫ ᱥᱟᱭᱠᱮᱞ ᱨᱮ ᱫᱮᱡ ᱠᱟᱛᱮ᱾ ᱦᱮᱸ᱾ ᱦᱚᱸ᱾ ᱦᱳᱭ, ᱢᱟᱨᱟᱝ ᱫᱟᱫᱟ᱾ ᱦᱮᱱᱰᱮᱞ ᱯᱟᱯ ᱟᱹᱪᱩᱨ ᱯᱤᱪᱷᱤ ᱠᱷᱟᱹᱞᱤ ᱪᱤᱭᱚᱛ ᱠᱚᱲᱚᱡ, ᱪᱤᱭᱚᱛ ᱠᱚᱲᱚᱡ ᱜᱮ ᱥᱟᱰᱮ ᱠᱟᱱᱟ᱾ ᱟᱨ ᱚᱱᱟ ᱪᱮᱱ ᱠᱚ ᱵᱷᱚᱨᱥᱮ ᱠᱷᱟᱹᱞᱤ ᱚᱱᱟ ᱯᱮᱰᱮᱞ ᱞᱮᱵᱮᱫ ᱟᱹᱪᱩᱨ ᱯᱤᱪᱷᱤ ᱦᱟᱰᱟᱨ ᱦᱟᱰᱟᱨ ᱜᱮ ᱥᱟᱰᱮ ᱠᱟᱱᱟ᱾ ᱟᱨ ᱚᱱᱟ ᱵᱮᱞ, ᱚᱱᱟ ᱨᱟᱹᱯᱩᱫ ᱠᱩᱲᱤ ᱫᱷᱤᱨᱤ ᱛᱮ ᱠᱩᱴᱟᱹᱢ ᱠᱮᱫ ᱞᱮᱠᱟ ᱠᱷᱟᱹᱞᱤ ᱴᱷᱤᱝ ᱴᱷᱤᱝ ᱜᱮ ᱥᱟᱰᱮ ᱠᱟᱱᱟ᱾ ᱦᱚᱸ ᱢᱟᱨᱟᱝ ᱫᱟᱫᱟ, ᱦᱚᱸ ᱢᱟᱨᱟᱝ ᱵᱟᱹᱦᱩ, ᱚᱱᱟᱛᱮ ᱛᱟᱞᱟ ᱫᱟᱫᱟᱭ ᱢᱮᱱᱮᱫ ᱛᱟᱦᱮᱸᱫ, ᱟᱡ ᱨᱮᱱ ᱡᱚᱴᱟᱣ ᱢᱟ ᱡᱚᱛᱚ ᱵᱟᱭᱤᱠ ᱛᱮᱠᱚ ᱦᱤᱡᱩᱜ ᱠᱟᱱᱟ ᱠᱚᱞᱮᱡᱽ᱾ ᱦᱚᱸ᱾ ᱚᱱᱟᱛᱮ ᱛᱟᱞᱟ ᱫᱟᱫᱟ ᱦᱚᱸ ᱚᱱᱟ ᱠᱚᱞᱮᱡᱽ ᱥᱮᱱᱚᱜ ᱵᱟᱠᱷᱨᱟ ᱛᱮ ᱠᱷᱚᱡᱚᱜ ᱠᱟᱱ ᱛᱟᱦᱮᱸᱫ ᱮ᱾ ᱦᱚᱸ᱾ ᱢᱤᱫᱴᱟᱝ ᱦᱤᱨᱳ ᱜᱟᱹᱰᱤ᱾ ᱦᱳᱭ ᱢᱟᱨᱟᱝ ᱫᱟᱫᱟ, ᱦᱳᱭ ᱢᱟᱨᱟᱝ ᱦᱤᱞᱤ, ᱠᱷᱟᱹᱞᱤ ᱢᱤᱫ ᱫᱷᱟᱣ ᱜᱟᱹᱰᱤ ᱨᱮ ᱫᱮᱡ ᱠᱟᱛᱮ ᱠᱷᱟᱹᱞᱤ ᱵᱷᱩᱨ ᱜᱟᱥᱮ ᱵᱚᱞᱮ ᱫᱩᱣᱟᱹᱨ ᱥᱟᱢᱱᱟ ᱨᱮ ᱡᱷᱟᱞ ᱠᱚ ᱢᱟᱹᱨᱤᱪ ᱛᱤᱸᱜᱩ᱾ ᱦᱳᱭ ᱢᱟᱨᱟᱝ ᱫᱟᱫᱟ, ᱦᱳᱭ ᱢᱟᱨᱟᱝ ᱵᱟᱹᱦᱩ, ᱟᱨᱦᱚᱸ ᱦᱚᱯᱚᱱ ᱪᱮᱫ ᱮ ᱞᱟᱹᱭ ᱛᱟᱦᱮᱸᱫ ᱢᱟᱥᱮ? ᱦᱚᱯᱚᱱᱮ ᱞᱟᱹᱭ ᱛᱟᱦᱮᱸᱫ, ᱟᱠᱚ ᱴᱨᱮᱱᱤᱝ ᱚᱠᱟᱨᱮ ᱵᱟᱠᱚ ᱥᱮᱱᱚᱜ ᱠᱟᱱᱟ᱾ ᱟᱨ ᱤᱧ ᱡᱚᱴᱟᱣ ᱠᱚ ᱵᱟᱹᱲᱛᱤ ᱮᱠᱥᱯᱤᱨᱤᱭᱮᱱᱥ ᱵᱟᱲᱦᱟᱣ ᱞᱟᱹᱜᱤᱫ ᱢᱤᱢᱤᱫᱴᱟᱝ ᱞᱮᱯᱴᱚᱯ ᱥᱟᱵ ᱠᱟᱛᱮ ᱡᱷᱚᱛᱚ ᱦᱚᱲ ᱚᱱᱟ ᱴᱨᱮᱱᱤᱝ ᱦᱚᱞ ᱛᱮᱠᱚ ᱥᱮᱱᱚᱜ ᱠᱟᱱᱟ᱾ ᱚᱱᱟ ᱠᱷᱟᱹᱛᱤᱨ ᱦᱚᱯᱚᱱ ᱦᱚᱸ ᱢᱤᱫᱴᱟᱝ ᱮ ᱠᱷᱚᱡᱚᱜ ᱠᱟᱱ ᱛᱟᱦᱮᱸᱫ᱾ ᱪᱮᱫ ᱮ ᱠᱷᱚᱡᱚᱜ ᱠᱟᱱ ᱛᱟᱦᱮᱸᱫ? ᱦᱚᱯᱚᱱᱮ ᱠᱷᱚᱡᱚᱜ ᱠᱟᱱ ᱛᱟᱦᱮᱸᱫ ᱞᱮᱯᱴᱚᱯ᱾ ᱮ ᱫᱟᱫᱟ, ᱪᱮᱫ ᱮᱢ ᱞᱟᱹᱭ ᱠᱮᱫ? ᱦᱚᱯᱚᱱᱮ ᱠᱷᱚᱡᱚᱜ ᱠᱟᱱ ᱛᱟᱦᱮᱸᱫ ᱞᱮᱯᱴᱚᱯ᱾ ᱪᱮᱫ ᱤᱧ ᱞᱟᱹᱭ ᱠᱮᱫ? ᱵᱟᱹᱲᱤᱡ ᱤᱧ ᱞᱟᱹᱭ ᱠᱮᱫ ᱥᱮ ᱵᱮᱥ ᱤᱧ ᱞᱟᱹᱭ ᱠᱮᱫ? ᱮ ᱜᱚ, ᱪᱮᱫ ᱠᱤᱱ ᱞᱟᱹᱭ ᱠᱮᱭᱟ ᱟᱨ ᱪᱮᱫ ᱮᱢ ᱟᱸᱡᱚᱢ ᱠᱮᱭᱟ? ᱟᱢ ᱫᱚ ᱰᱷᱮᱨ ᱛᱮᱫ ᱜᱮ ᱢᱩᱨᱩᱠ ᱜᱮᱭᱟ᱾ ᱚᱱᱟ ᱛᱮᱠᱚ ᱞᱟᱹᱭᱟ᱾ ᱦᱮᱸ, ᱪᱮᱫ ᱮᱢ ᱞᱟᱹᱭ ᱠᱮᱫᱟ? ᱚᱱᱟ ᱛᱮᱠᱚ ᱞᱟᱹᱭᱟ, ᱥᱮᱪᱮᱫᱚᱜ ᱢᱮ ᱟᱹᱫᱤᱢ ᱠᱷᱮᱨᱣᱟᱲ, ᱢᱮᱫ ᱢᱟᱨᱥᱟᱞ ᱛᱟᱦᱮᱱ ᱛᱩᱞᱩᱡ ᱟᱞᱚᱢ ᱛᱟᱦᱮᱱ ᱠᱟᱬᱟ, ᱟᱨ ᱵᱟᱝᱠᱷᱟᱱ ᱛᱟᱲᱟᱢ ᱦᱚᱨᱮᱢ ᱟᱫᱚᱜ᱾ ᱟᱨ ᱵᱟᱝᱠᱷᱟᱱ ᱪᱮᱫ ᱵᱟᱝᱟ, ᱱᱩᱭ ᱥᱟᱫᱮᱨᱤᱭᱟᱹ ᱢᱩᱨᱠᱷᱚ ᱞᱮᱠᱟ᱾ ᱪᱮᱫ ᱮᱢ ᱞᱟᱹᱭ ᱠᱮᱫᱟ? ᱵᱟᱝᱟ, ᱵᱟᱝᱟ, ᱤᱧ ᱫᱚ ᱢᱩᱨᱩᱠᱷ᱾ ᱭᱟ, ᱵᱟᱝᱟ, ᱵᱟᱝᱟ, ᱤᱧ ᱫᱚ ᱢᱩᱨᱩᱠᱷ᱾ ᱢᱮᱱᱫᱟ ᱭᱟ, ᱭᱟ, ᱤᱧ ᱦᱩᱱᱟᱹ ᱢᱩᱨᱩᱠᱷ ᱠᱷᱟᱱ, ᱱᱩᱱᱩ ᱱᱩᱠᱤᱱ ᱟᱞᱟᱝ ᱨᱮᱱ ᱜᱤᱫᱽᱨᱟᱹ, ᱟᱨᱮ ᱚᱦᱚᱱᱛᱤ ᱛᱮ ᱫᱚ ᱵᱟᱹᱧ ᱚᱞ ᱯᱟᱲᱦᱟᱣ ᱦᱚᱪᱚ ᱠᱤᱱᱟ, ᱵᱩᱡᱷᱟᱹᱣ ᱠᱮᱭᱟ? ᱟᱢ ᱤᱧ ᱢᱩᱨᱩᱠᱷ ᱢᱮᱛᱟᱹᱧ ᱠᱟᱱᱟ᱾ ᱮᱭ, ᱛᱟᱞᱟ? ᱦᱚᱸ, ᱦᱚᱯᱚᱱ, ᱢᱟᱥᱮ, ᱵᱮᱥ ᱴᱷᱤᱠ ᱞᱟᱹᱭ ᱵᱤᱱ, ᱪᱮᱫ ᱠᱟᱛᱷᱟ ᱵᱤᱱ ᱞᱟᱹᱭ ᱠᱮᱫ? ᱤᱧ ᱢᱟ ᱚᱠᱟ ᱦᱚᱸ ᱵᱟᱹᱧ ᱟᱸᱡᱚᱢ᱾ ᱮ, ᱢᱟᱨᱟᱝ ᱫᱟᱫᱟ, ᱤᱧ ᱵᱟᱠᱷᱨᱟ ᱫᱚ ᱢᱤᱫᱴᱟᱝ ᱦᱤᱨᱳ ᱨᱮᱭᱟᱜ ᱵᱟᱭᱤᱠ ᱫᱚᱨᱠᱟᱨ᱾ ᱦᱳᱭ, ᱤᱧ ᱵᱟᱠᱷᱨᱟ ᱫᱚ ᱢᱤᱫᱴᱟᱝ ᱞᱮᱯᱴᱚᱯ᱾ ᱤᱧ ᱵᱟᱠᱷᱨᱟ ᱫᱚ ᱜᱟᱹᱰᱤ᱾ ᱤᱧ ᱫᱚ ᱞᱮᱯᱴᱚᱯ᱾